ᱡᱚᱦᱟᱨ ᱜᱮ ᱜᱚᱢᱠᱮ᱾ ᱱᱚᱣᱟ ᱫᱤᱥᱚᱢ ᱡᱟᱦᱮᱨ ᱢᱟᱜ ᱢᱚᱬᱮ ᱵᱚᱸᱜᱟ ᱵᱩᱨᱩ ᱫᱚ ᱛᱤᱱᱟᱹᱜ ᱥᱮᱨᱢᱟ ᱞᱟᱦᱟ ᱠᱷᱚᱱ ᱯᱮ ᱠᱟᱹᱢᱤ ᱟᱹᱜᱩᱭᱮᱫᱼᱟ ᱟᱨ ᱱᱚᱣᱟ ᱨᱮᱱᱟᱜ ᱱᱟᱜᱟᱢ ᱫᱚ ᱪᱮᱫ ᱠᱟᱱᱟ, ᱠᱟᱹᱡ ᱞᱟᱹᱭ ᱛᱟᱵᱚᱱ ᱵᱤᱱ᱾ ᱜᱚᱢᱠᱮ, ᱱᱚᱣᱟ ᱡᱟᱦᱮᱨ ᱨᱮᱭᱟᱜ ᱟᱹᱰᱤ ᱱᱟᱜᱟᱢ ᱢᱮᱱᱟᱜᱼᱟ᱾ ᱫᱤᱥᱚᱢ ᱡᱟᱦᱮᱨ ᱫᱚ ᱱᱮᱥ ᱠᱷᱟᱱ ᱜᱮ ᱯᱮ ᱥᱮᱨᱢᱟ ᱦᱩᱭᱩᱜ ᱠᱟᱱᱟ᱾ ᱱᱚᱣᱟ ᱡᱟᱦᱮᱨ ᱨᱮᱭᱟᱜ ᱟᱹᱰᱤᱜᱟᱱ ᱱᱟᱜᱟᱢ ᱢᱮᱱᱟᱜᱼᱟ᱾ ᱚᱱᱟ ᱵᱚᱭᱮᱥ ᱫᱚ 70 ᱵᱚᱪᱷᱚᱨ ᱠᱷᱚᱱᱟᱜ ᱟᱨ ᱪᱮᱛᱟᱱ ᱵᱚᱭᱮᱥ ᱦᱩᱭ ᱫᱟᱲᱮᱭᱟᱜᱼᱟ᱾ ᱡᱟᱦᱟᱸᱭ ᱜᱩᱨᱩ ᱱᱚᱣᱟ ᱡᱟᱦᱮᱨ ᱡᱟᱦᱟᱸᱭ ᱯᱨᱚᱛᱤᱥᱴᱷᱟ ᱟᱠᱟᱫᱟᱭ, ᱩᱱᱤᱜᱮ ᱱᱟᱭᱠᱮ ᱛᱟᱦᱮᱸ ᱠᱟᱱᱟᱭ᱾ ᱡᱚᱠᱷᱚᱱ ᱩᱱᱤ ᱱᱚᱣᱟ ᱟᱛᱳ ᱨᱮ ᱱᱚᱣᱟ ᱡᱟᱦᱮᱨ ᱮ ᱯᱨᱚᱛᱤᱥᱴᱷᱟ ᱦᱚᱴᱚ ᱞᱮᱫᱟᱭ, ᱩᱱ ᱫᱚ ᱡᱚᱛᱚ ᱟᱛᱳ ᱜᱟᱛᱚᱠ ᱜᱮᱠᱚ ᱛᱟᱦᱮᱸ ᱠᱟᱱᱟ ᱱᱚᱣᱟ ᱟᱛᱳ ᱨᱮ᱾ ᱛᱟᱨ ᱴᱷᱤᱠ 10-15 ᱵᱚᱪᱷᱚᱨ ᱪᱟᱞᱟᱣ ᱯᱚᱨ ᱟᱫᱚ ᱱᱚᱣᱟ ᱟᱛᱳ ᱨᱮ ᱢᱤᱫᱴᱟᱝ ᱦᱩᱞᱟᱹ ᱪᱚᱢᱠᱟ ᱥᱮᱴᱮᱨᱮᱱᱟ᱾ ᱠᱤᱪᱷᱩ ᱥᱚᱝᱠᱷᱟ ᱠᱷᱚᱱ ᱦᱚᱸ ᱵᱮᱥᱤ ᱦᱚᱲ ᱜᱮ, ᱚᱨᱫᱷᱮᱠ ᱠᱷᱚᱱ ᱦᱚᱸ ᱵᱮᱥᱤ ᱦᱚᱲ ᱜᱮ ᱮᱴᱟᱜ ᱫᱷᱚᱨᱚᱢ ᱥᱮᱫ ᱠᱚ ᱰᱟᱨᱦᱟᱣ ᱮᱱᱟ᱾ ᱩᱱ ᱠᱷᱟᱱ ᱜᱮ ᱟᱫᱚ ᱩᱱᱤ ᱡᱟᱦᱟᱸᱭ ᱢᱟᱨᱮ ᱱᱟᱭᱠᱮ ᱛᱟᱦᱮᱸ ᱠᱟᱱ ᱛᱟᱞᱮ ᱫᱚ, ᱩᱱᱤ ᱫᱚ ᱟᱹᱰᱤ ᱴᱮᱱᱥᱚᱱ ᱨᱮ ᱯᱟᱲᱟᱣ ᱮᱱ ᱛᱟᱞᱮᱭᱟ᱾ ᱟᱫᱚ ᱟᱞᱮ ᱠᱚ ᱚᱞᱯᱚ ᱠᱚ ᱟᱛᱮᱫ ᱵᱟᱦᱟ ᱟᱨ ᱢᱟᱜ ᱢᱚᱬᱮ ᱵᱚᱸᱜᱟ ᱵᱩᱨᱩ ᱠᱚᱨᱮᱱᱟᱜ ᱠᱟᱹᱢᱤ ᱟᱹᱨᱤ ᱪᱟᱞᱟᱣ ᱤᱫᱤ ᱛᱮᱫᱚ ᱟᱹᱰᱤ ᱪᱟᱯ ᱜᱮᱞᱮ ᱵᱩᱡᱷᱟᱹᱣᱮᱫ ᱛᱟᱦᱮᱸᱫ᱾ ᱚᱱᱟ ᱦᱚᱛᱮᱡ ᱛᱮ ᱟᱫᱚ ᱩᱱᱤ ᱜᱚᱢᱠᱮ ᱦᱚᱸᱭ ᱞᱟᱹᱭ ᱦᱚᱴᱚ ᱞᱮᱫᱟᱭ, "ᱵᱟᱹᱵᱩ, ᱡᱟᱦᱟᱸ ᱛᱤᱥ ᱡᱟᱦᱟᱸ ᱠᱟᱞ ᱡᱩᱫᱤ ᱮᱠᱟᱞ ᱟᱯᱮ ᱵᱟᱝᱯᱮ, ᱠᱷᱚᱨᱪᱟ ᱠᱚ ᱵᱟᱝᱯᱮ ᱴᱮᱠᱮᱞ ᱫᱟᱲᱮᱭᱟᱜᱼᱟ ᱨᱮᱫᱚ, ᱫᱤᱥᱚᱢ ᱡᱟᱦᱮᱨ ᱛᱟᱵᱚᱱ ᱯᱮ, ᱫᱤᱥᱚᱢ ᱦᱚᱲ ᱠᱚᱛᱮ ᱜᱮ ᱱᱚᱣᱟ ᱡᱟᱦᱮᱨ ᱫᱚᱠᱚ ᱵᱟᱧᱪᱟᱣ ᱛᱟᱵᱚᱱᱟ᱾" ᱱᱚᱣᱟ ᱠᱟᱛᱷᱟ ᱫᱚᱭ ᱞᱟᱹᱭ ᱦᱚᱴᱚ ᱞᱮᱫᱟ᱾ ᱟᱫᱚ ᱩᱱ ᱠᱷᱚᱱ ᱜᱮ ᱚᱱᱟ ᱩᱭᱦᱟᱹᱨ ᱵᱷᱟᱵᱽᱱᱟ ᱠᱟᱛᱮ ᱟᱞᱮ ᱫᱚ ᱫᱤᱥᱚᱢ ᱡᱟᱦᱮᱨ ᱫᱚᱞᱮ ᱫᱤᱥᱚᱢ ᱡᱟᱦᱮᱨ ᱠᱟᱱ ᱜᱮᱭᱟ᱾ ᱚᱱᱟ ᱛᱟᱞᱟᱨᱮ ᱟᱨᱦᱚᱸ ᱢᱤᱫᱴᱟᱝ ᱟᱪᱚᱢᱠᱟ ᱦᱩᱞᱟᱹ ᱪᱚᱢᱠᱟ ᱦᱮᱡ ᱞᱮᱱᱟ᱾ ᱱᱚᱣᱟ ᱡᱟᱦᱮᱨ ᱨᱮᱡᱤᱥᱴᱨᱤ ᱵᱟᱝ ᱦᱩᱭ ᱟᱠᱟᱱᱟ ᱱᱤᱛ ᱫᱷᱟᱹᱵᱤᱡ ᱛᱮᱦᱚᱸ᱾ ᱱᱚᱣᱟ ᱫᱚ ᱵᱮᱠᱛᱤ ᱠᱟᱱᱟ, ᱢᱤᱫᱴᱟᱝ ᱢᱟᱹᱞᱤᱠᱟᱱᱟ ᱦᱚᱲ ᱢᱮᱱᱟᱭᱟ᱾ ᱟᱞᱮ 70 ᱵᱚᱪᱷᱚᱨ ᱞᱮ ᱵᱚᱸᱜᱟ ᱵᱩᱨᱩᱭᱮᱫ ᱨᱮᱦᱚᱸ ᱢᱟᱹᱞᱤᱠᱟᱱᱟ ᱛᱤᱥ ᱦᱚᱸ ᱵᱟᱭ ᱵᱟᱰᱟᱭ ᱟᱠᱟᱫ ᱞᱮᱭᱟ᱾ ᱛᱤᱥ ᱦᱚᱸ ᱵᱟᱭ ᱞᱟᱹᱭ ᱠᱟᱜ ᱞᱮᱭᱟ ᱪᱮᱫᱟᱜ ᱱᱚᱰᱮ ᱯᱮ ᱵᱚᱸᱜᱟᱭᱮᱫᱟ ᱢᱮᱱᱛᱮ᱾ ᱵᱟᱠᱷᱟᱡ ᱤᱧᱟᱹᱜ ᱜᱮ ᱥᱚᱢᱯᱚᱛᱛᱤ ᱠᱟᱱᱟ, ᱫᱮ ᱱᱚᱣᱟ ᱨᱮᱭᱟᱜ ᱠᱤᱪᱷᱩ ᱨᱮᱦᱚᱸ ᱤᱢᱟᱹᱧ ᱯᱮ, ᱱᱚᱣᱟ ᱠᱟᱛᱷᱟ ᱦᱚᱸ ᱵᱟᱭ ᱞᱟᱹᱭ ᱠᱟᱜ ᱞᱮᱭᱟ᱾ ᱚᱱᱟ ᱦᱚᱛᱮᱡ ᱛᱮ ᱟᱞᱮ ᱦᱚᱸ ᱛᱷᱤᱨ ᱛᱷᱟᱨ ᱜᱮᱞᱮ ᱛᱟᱦᱮᱸ ᱠᱟᱱᱟ᱾ ᱩᱱᱤ ᱫᱚ ᱟᱫᱚ ᱢᱟᱹᱱ ᱢᱟᱹᱱ ᱛᱮ ᱱᱚᱜᱼᱚᱭ ᱪᱟᱞᱟᱣᱮᱱ 2 ᱥᱮᱨᱢᱟ ᱦᱩᱭᱩᱜ ᱠᱟᱱᱟ, ᱩᱱᱤ ᱫᱚ ᱢᱤᱫᱴᱟᱝ ᱯᱨᱚᱢᱳᱴᱚᱨ ᱮ ᱥᱟᱢᱵᱟᱣ ᱞᱮᱫᱮᱭᱟ ᱟᱵᱚᱣᱟᱜ ᱱᱚᱣᱟ ᱡᱟᱦᱮᱨ ᱛᱷᱟᱱ ᱩᱪᱪᱷᱮᱫᱚᱜᱼᱟ ᱢᱮᱱᱛᱮ᱾ ᱚᱱᱟ ᱦᱚᱛᱮᱡ ᱛᱮ ᱟᱞᱮ ᱫᱚ ᱠᱩᱨᱩᱢᱩᱴᱩ ᱞᱮᱫᱟᱞᱮ, ᱱᱚᱣᱟ ᱡᱟᱦᱮᱨ ᱛᱷᱟᱱ ᱵᱟᱧᱪᱟᱣ ᱦᱩᱭᱩᱜ ᱠᱷᱟᱱ ᱫᱚ ᱫᱤᱥᱚᱢ ᱡᱟᱦᱮᱨ ᱵᱮᱜᱚᱨ ᱵᱟᱝ ᱦᱩᱭᱩᱜᱼᱟ᱾ ᱥᱟᱱᱟᱢ ᱠᱚᱛᱮ ᱵᱚᱱ ᱱᱚᱣᱟ ᱫᱚᱵᱚ ᱛᱮᱛᱮᱞᱟ, ᱥᱟᱱᱟᱢ ᱠᱚᱛᱮ ᱜᱮ ᱞᱟᱹᱲᱦᱟᱹᱭ ᱠᱟᱛᱮ ᱜᱮ ᱱᱚᱣᱟ ᱡᱟᱦᱮᱨ ᱫᱚᱞᱮ ᱪᱟᱞᱟᱣ ᱤᱫᱤᱭᱮᱫᱟ ᱱᱤᱛᱚᱜ ᱫᱚ᱾ ᱚᱱᱮ ᱩᱱ ᱠᱷᱚᱱ ᱜᱮ ᱟᱫᱚ ᱱᱤᱛ ᱫᱷᱟᱹᱵᱤᱡ ᱫᱚ ᱵᱚᱸᱜᱟ ᱵᱩᱨᱩ ᱦᱚᱸ ᱟᱹᱰᱤ ᱱᱟᱯᱟᱭ ᱥᱟᱞᱟᱜ ᱜᱮ ᱦᱩᱭᱩᱜ ᱠᱟᱱᱟ, ᱨᱟᱹᱥᱠᱟᱹ ᱥᱟᱞᱟᱜ ᱜᱮ ᱦᱩᱭᱩᱜ ᱠᱟᱱᱟ᱾ ᱥᱟᱱᱟᱢ ᱫᱤᱥᱚᱢ ᱨᱮᱱ ᱢᱟᱹᱡᱷᱤ ᱠᱚ, ᱯᱟᱨᱜᱟᱱᱟ ᱠᱚ, ᱡᱚᱜᱽ ᱢᱟᱹᱡᱷᱤ ᱠᱚ, ᱱᱟᱭᱠᱮ ᱠᱚ, ᱥᱟᱱᱟᱢ ᱠᱚᱜᱮ ᱠᱚ ᱦᱤᱡᱩᱜ ᱠᱟᱱ ᱛᱟᱵᱚᱱᱟ᱾ ᱟᱨ ᱡᱟᱦᱟᱸ ᱡᱟᱦᱟᱸ ᱟᱹᱛᱩ ᱨᱮᱱᱟᱜ ᱵᱚᱸᱜᱟ ᱵᱩᱨᱩ ᱠᱚ ᱥᱚᱴᱷᱤᱠ ᱥᱚᱴᱷᱤᱠ ᱵᱟᱝ ᱦᱩᱭᱩᱜ ᱠᱟᱱᱟ, ᱱᱚᱰᱮ ᱠᱷᱚᱱ ᱚᱱᱟ ᱥᱚᱝᱥᱳᱫᱷᱚᱱ ᱠᱟᱛᱮ ᱨᱮᱦᱚᱸ ᱞᱮ ᱞᱟᱹᱭ ᱟᱠᱚ ᱠᱟᱱᱟ ᱡᱮ ᱚᱠᱟ ᱚᱠᱟ ᱟᱯᱮᱭᱟᱜ ᱮᱴᱠᱮᱴᱚᱬᱮ ᱦᱩᱭᱩᱜ ᱠᱷᱟᱱ ᱫᱚ ᱚᱱᱟ ᱠᱚ ᱫᱮᱵᱚ ᱥᱚᱝᱥᱳᱫᱷᱚᱱᱟ᱾ ᱵᱚᱸᱜᱟ ᱵᱩᱨᱩ ᱨᱮᱦᱚᱸ ᱵᱷᱩᱞ ᱛᱨᱩᱴᱤ ᱦᱤᱡᱩᱜ ᱠᱟᱱ ᱜᱮᱭᱟ, ᱚᱱᱟ ᱠᱚᱦᱚᱸ ᱞᱮ ᱥᱟᱢᱴᱟᱣ ᱤᱫᱤᱭᱮᱫ ᱜᱮᱭᱟ᱾ ᱱᱤᱝᱠᱟᱹ ᱠᱟᱛᱮ ᱜᱮ ᱱᱚᱜᱼᱚᱭ 70 ᱵᱚᱪᱷᱚᱨ ᱠᱷᱚᱱ ᱦᱚᱸ ᱵᱮᱥᱤ ᱯᱟᱨᱚᱢ ᱪᱟᱞᱟᱣ ᱮᱱ ᱦᱮᱸ, ᱩᱢᱮᱨ ᱫᱚ᱾ ᱱᱚᱜᱼᱚᱭ ᱱᱤᱝᱠᱟᱹ ᱠᱟᱛᱮ ᱱᱚᱣᱟ ᱵᱚᱸᱜᱟ ᱵᱩᱨᱩ ᱞᱮ ᱪᱟᱞᱟᱜ ᱠᱟᱱᱟ᱾ ᱟᱵᱚᱨᱮᱱ ᱥᱟᱱᱛᱟᱲ ᱠᱚ ᱟᱹᱰᱤ ᱠᱚ ᱡᱩᱣᱟᱹᱱ ᱠᱟᱱᱟ᱾ ᱟᱵᱚ ᱯᱳᱞᱵᱟ ᱫᱟᱥᱯᱩᱨ ᱵᱞᱚᱠ ᱵᱷᱤᱛᱨᱤ ᱨᱮᱫᱚ ᱥᱩᱢᱩᱝ ᱫᱚ ᱵᱟᱝ, ᱞᱟᱹᱭ ᱜᱟᱱᱚᱜᱼᱟ ᱦᱩᱜᱽᱞᱤ ᱡᱮᱞᱟ ᱵᱷᱤᱛᱨᱤ ᱨᱮ ᱫᱟᱥᱯᱩᱨ ᱢᱩᱞᱩᱠ ᱫᱚ ᱟᱹᱰᱤ ᱠᱚ ᱡᱩᱫᱟᱹᱜᱼᱟ᱾ ᱦᱚᱦᱚ ᱥᱟᱶ ᱛᱮᱜᱮ ᱡᱩᱣᱟᱹᱱ ᱞᱮᱠᱟ ᱠᱚ ᱦᱤᱡᱩᱜᱼᱟ, ᱦᱚᱦᱚ ᱥᱟᱶ ᱛᱮᱜᱮ ᱠᱚ ᱫᱟᱹᱲ ᱠᱷᱟᱴᱚᱜᱼᱟ᱾ ᱦᱚᱭᱛᱚ ᱵᱚᱭᱮᱥᱟᱱ ᱵᱚᱨᱥᱤᱭᱟᱱ ᱵᱚᱨᱥᱤᱭᱟᱱ ᱢᱟᱹᱡᱷᱤ ᱠᱚ ᱯᱟᱨᱜᱟᱱᱟ ᱠᱚᱦᱚᱸ ᱠᱚ ᱦᱤᱡᱩᱜᱼᱟ᱾ ᱱᱚᱜᱼᱚᱭ ᱱᱩᱱᱟᱹᱝ ᱫᱤᱥ ᱦᱩᱫᱤᱥ, ᱱᱟᱱᱟ ᱦᱩᱱᱟᱹᱨ ᱫᱤᱥ ᱦᱩᱫᱤᱥ ᱠᱚᱦᱚᱸ ᱠᱚ ᱮᱢᱚᱜ ᱠᱟᱱᱟ᱾ ᱚᱱᱟ ᱫᱤᱥ ᱦᱩᱫᱤᱥ ᱛᱟᱞᱟ ᱛᱮᱜᱮ ᱱᱤᱛᱚᱝ ᱫᱚ ᱟᱵᱚᱨᱮᱱ ᱵᱟᱹᱵᱩ ᱛᱟᱠᱚ ᱦᱚᱯᱚᱱ ᱠᱟᱹᱴᱤᱡ ᱵᱚᱭᱮᱥ ᱠᱚ ᱩᱱᱠᱩ ᱦᱚᱸ ᱵᱚᱱ ᱟᱹᱜᱩ ᱟᱠᱟᱫ ᱠᱚᱣᱟ᱾ ᱱᱚᱣᱟ ᱫᱷᱚᱨᱚᱢ ᱰᱟᱦᱟᱨ ᱛᱮᱵᱚᱱ ᱟᱹᱜᱩ ᱟᱠᱟᱫ ᱠᱚᱣᱟ, ᱡᱟᱛᱮ ᱟᱵᱚᱣᱟᱜ ᱫᱷᱚᱨᱚᱢ ᱫᱚ ᱛᱤᱥ ᱦᱚᱸ ᱟᱞᱚ ᱦᱚᱭ ᱪᱷᱚᱭᱚᱜ ᱛᱟᱵᱚᱱ ᱢᱟ᱾ ᱫᱷᱚᱨᱚᱢ ᱡᱩᱫᱤ ᱪᱟᱞᱟᱣ ᱮᱱᱠᱷᱟᱱ ᱟᱵᱚ ᱦᱚᱸᱵᱚᱱ ᱪᱟᱵᱟᱭᱮᱱᱟ᱾ ᱫᱷᱚᱨᱚᱢ ᱵᱟᱧᱪᱟᱣ ᱞᱟᱹᱜᱤᱫ ᱛᱮ